ᱟᱥᱟᱨᱚ ᱟᱞᱚ ᱠᱚ ᱠᱟᱨᱡᱚᱠᱨᱚᱢ ᱛᱮ ᱥᱮᱱ ᱞᱮᱱᱛᱮ ᱫᱤᱞ ᱵᱟᱹᱲᱛᱤ ᱞᱮᱱᱟ ᱢᱮᱨᱤ ᱵᱮᱥᱨᱟ ᱦᱟᱜ᱾ ᱟᱨ ᱚᱱᱟ ᱠᱷᱟᱹᱛᱤᱨ ᱛᱮ ᱫᱤᱱ ᱜᱮ ᱨᱮᱜᱮᱧ ᱛᱮᱜᱮᱧ ᱥᱟᱶᱛᱮ ᱛᱷᱟᱱᱟ ᱯᱩᱞᱤᱥ ᱨᱮ ᱠᱮᱥ ᱮᱫ ᱛᱟᱦᱮᱸᱫ ᱮ ᱟᱡ ᱡᱟᱶᱟᱭ ᱵᱟᱞᱠᱟ ᱴᱩᱰᱩ ᱧᱩᱛᱩᱢ ᱛᱮ᱾ ᱚᱱᱟ ᱨᱟᱹᱜᱤ ᱛᱮ ᱵᱟᱞᱠᱟ ᱴᱩᱰᱩ ᱢᱮᱨᱤ ᱵᱮᱥᱨᱟ ᱠᱮ ᱜᱚᱡ ᱠᱟᱛᱮ ᱜᱟᱰᱟ ᱫᱟᱜ ᱨᱮ ᱪᱟᱯᱟᱫ ᱜᱤᱰᱤ ᱠᱟᱫ ᱮ ᱛᱟᱦᱮᱸᱫ᱾ ᱜᱷᱚᱴᱚᱱ ᱫᱚ ᱱᱚᱝᱠᱟ, ᱵᱳᱭᱛᱚᱨᱚᱬᱤ ᱜᱟᱰᱟ ᱨᱮᱱᱟᱝ ᱡᱟᱦᱟᱸ ᱥᱳᱱᱟᱢᱩᱱᱤ ᱜᱷᱟᱴ ᱢᱮᱱᱟᱜᱼᱟ, ᱚᱱᱟ ᱥᱳᱱᱟᱢᱩᱱᱤ ᱜᱷᱟᱴ ᱨᱮᱜᱮ ᱚᱱᱟ ᱟᱰᱮ ᱯᱚᱥᱮ ᱴᱚᱞᱟ ᱨᱤᱱ ᱦᱚᱲ ᱠᱚ ᱧᱮᱞ ᱠᱮᱜᱼᱟ ᱡᱮ ᱢᱤᱫ ᱦᱚᱲᱟᱜ ᱜᱚᱡ ᱦᱚᱲᱢᱚ ᱫᱟᱜ ᱵᱷᱤᱛᱨᱤ ᱨᱮ ᱩᱱᱩᱢ ᱟᱠᱟᱱᱟ᱾ ᱚᱱᱟ ᱧᱮᱞ ᱛᱟᱭᱚᱢ ᱟᱱᱫᱚᱯᱩᱨ ᱛᱷᱟᱱᱟ ᱟᱨ ᱴᱷᱟᱹᱠᱩᱨᱢᱩᱸᱰᱟᱹ ᱯᱷᱟᱭᱟᱨ ᱴᱤᱢ ᱴᱷᱮᱱ ᱠᱚ ᱯᱷᱳᱱ ᱞᱮᱜᱼᱟ᱾ ᱯᱷᱳᱱ ᱛᱟᱭᱚᱢ ᱟᱱᱫᱚᱯᱩᱨ ᱛᱷᱟᱱᱟ ᱯᱩᱞᱤᱥ ᱟᱨ ᱴᱷᱟᱹᱠᱩᱨᱢᱩᱸᱰᱟᱹ ᱯᱷᱟᱭᱟᱨ ᱴᱤᱢ ᱚᱱᱟ ᱥᱳᱱᱟᱢᱩᱱᱤ ᱜᱷᱟᱴ ᱛᱮ ᱥᱮᱴᱮᱨ ᱞᱮᱱᱟᱭ᱾ ᱚᱱᱟ ᱜᱷᱟᱴ ᱨᱮᱱᱟᱝ ᱫᱟᱜ ᱵᱷᱤᱛᱨᱤ ᱠᱷᱚᱱ ᱢᱤᱫ ᱜᱚᱡ ᱦᱚᱲᱢᱚ ᱠᱚ ᱚᱰᱚᱠ ᱠᱮᱜᱼᱟ, ᱡᱟᱦᱟᱸ ᱫᱚ ᱢᱤᱫ ᱠᱩᱲᱤᱭᱟᱜ, ᱡᱟᱦᱟᱸᱭᱟᱜ ᱵᱚᱭᱚᱥ ᱯᱟᱠᱟᱯᱟᱠᱤ 45 ᱵᱚᱨᱥᱚ ᱦᱩᱭᱩᱜ ᱠᱟᱱ ᱛᱟᱭᱟ᱾ ᱚᱱᱟ ᱛᱟᱭᱚᱢ ᱟᱲᱮ ᱯᱟᱥᱮ ᱦᱚᱲ ᱠᱚ ᱠᱩᱞᱤ ᱠᱚ ᱵᱟᱲᱟ ᱠᱚ ᱛᱟᱭᱚᱢ ᱵᱟᱲᱟᱭᱮᱱᱟ ᱡᱮ ᱩᱱᱤ ᱦᱚᱲ ᱠᱚ ᱴᱷᱤᱠᱟᱹ ᱠᱮᱫᱮᱭᱟ ᱡᱮ ᱱᱩᱭ ᱫᱚ ᱢᱮᱨᱤ ᱵᱮᱥᱨᱟ ᱠᱟᱱᱟᱭ ᱟᱨ ᱟᱡ ᱡᱟᱶᱟᱭ ᱫᱚ ᱵᱟᱞᱠᱟ ᱴᱩᱰᱩ ᱠᱟᱱᱟᱭ, ᱡᱟᱦᱟᱸᱭᱟᱜ ᱚᱲᱟᱜ ᱫᱚ ᱢᱚᱱᱳᱦᱚᱨᱯᱩᱨ᱾ ᱚᱱᱟ ᱛᱟᱭᱚᱢ ᱵᱟᱞᱠᱟ ᱴᱩᱰᱩ ᱟᱱᱫᱚᱯᱩᱨ ᱛᱷᱟᱱᱟ ᱯᱩᱞᱤᱥ ᱠᱚ ᱟᱠᱚᱴ ᱫᱚᱦᱚ ᱞᱮᱫᱮᱭᱟ᱾ ᱟᱠᱚᱴ ᱫᱚᱦᱚ ᱛᱟᱭᱚᱢ ᱟᱡ ᱠᱩᱞᱤ ᱛᱚᱞᱟᱥ ᱠᱟᱛᱮ ᱵᱟᱲᱟᱭᱮᱱᱟ ᱡᱮ ᱢᱮᱨᱤ ᱵᱮᱥᱨᱟ, ᱡᱟᱦᱟᱸᱭᱟᱜ ᱵᱚᱭᱚᱥ 45 ᱵᱚᱨᱥᱚ, ᱡᱟᱦᱟᱸᱭᱟᱜ ᱟᱹᱛᱩ ᱫᱚ ᱥᱩᱣᱟᱹᱯᱩᱨ, ᱵᱟᱝᱢᱟ ᱜᱷᱚᱥᱤᱯᱩᱨ ᱛᱷᱟᱱᱟ ᱨᱮᱱᱟᱝ ᱥᱩᱣᱟᱹᱯᱩᱨ ᱨᱮ᱾ ᱟᱹᱠᱤᱱ ᱵᱟᱱᱟ ᱦᱚᱲ ᱵᱟᱞᱠᱟ ᱴᱩᱰᱩ ᱟᱨ ᱢᱮᱨᱤ ᱵᱮᱥᱨᱟ ᱵᱷᱚᱫᱨᱚᱠ ᱵᱟᱡᱟᱨ ᱨᱮ ᱱᱟᱞᱦᱟ ᱱᱟᱞᱦᱟ ᱛᱮ ᱫᱩᱯᱞᱟᱹᱲ ᱥᱟᱹᱜᱟᱹᱭ ᱛᱮᱠᱤᱱ ᱛᱟᱦᱮᱸ ᱞᱮᱱᱟ᱾ ᱟᱨ ᱵᱷᱚᱫᱨᱚᱠ ᱨᱮᱜᱮ ᱵᱟᱨ ᱦᱚᱲ ᱵᱷᱟᱲᱟ ᱚᱲᱟᱜ ᱨᱮ ᱛᱟᱦᱮᱸ ᱠᱟᱛᱮ ᱱᱟᱞᱦᱟ ᱛᱩᱢᱟᱹᱞ ᱥᱟᱶ ᱥᱟᱶᱛᱮ ᱛᱤᱨᱤ ᱯᱩᱨᱩᱥ ᱞᱮᱠᱟ ᱠᱤᱱ ᱛᱟᱦᱮᱱ ᱠᱟᱱ ᱛᱟᱦᱮᱸᱫ᱾ ᱵᱟᱨ ᱯᱮ ᱥᱮᱨᱢᱟ ᱛᱟᱦᱮᱸ ᱛᱟᱭᱚᱢ ᱟᱹᱠᱤᱱ ᱡᱮᱛᱮ ᱵᱮᱲᱮ ᱪᱮᱫ ᱠᱚ ᱮᱴᱠᱮᱴᱚᱬᱮᱭᱮᱱᱟ, ᱚᱱᱟ ᱤᱫᱤ ᱠᱟᱛᱮ 7 ᱪᱟᱸᱫᱚ ᱞᱟᱦᱟᱨᱮ ᱟᱥᱟᱨᱚ ᱟᱞᱚ ᱠᱚ ᱠᱟᱨᱡᱚᱠᱨᱚᱢ ᱨᱮᱠᱤᱱ ᱥᱮᱱ ᱞᱮᱱᱟ ᱟᱨ ᱚᱸᱰᱮ ᱠᱚ ᱵᱩᱡᱷᱟᱹᱣ ᱵᱟᱲᱟ ᱟᱹᱠᱤᱱ ᱠᱟᱱ ᱛᱟᱦᱮᱸᱫ ᱪᱮ ᱟᱹᱠᱤᱱ ᱠᱚ ᱠᱟᱣᱩᱱᱥᱤᱞᱤᱝ ᱮᱫ ᱠᱤᱱ ᱛᱟᱦᱮᱸᱫ᱾ ᱚᱸᱰᱮ ᱢᱮᱨᱤ ᱵᱮᱥᱨᱟ ᱫᱤᱞ ᱫᱟᱲᱮ ᱧᱟᱢ ᱠᱮᱜᱼᱟ, ᱡᱩᱫᱤ ᱦᱚᱭᱨᱟᱱ ᱢᱮᱭᱟᱭ, ᱮᱢᱟᱱ ᱪᱤᱠᱟ ᱢᱮᱭᱟᱭ, ᱮᱱᱠᱷᱟᱱ ᱛᱷᱟᱱᱟ ᱯᱩᱞᱤᱥ ᱠᱚᱨᱮ ᱠᱮᱥ ᱢᱮ ᱢᱮᱱᱛᱮ᱾ ᱟᱨ ᱚᱱᱟ ᱠᱷᱟᱹᱛᱤᱨ ᱛᱮᱜᱮ ᱡᱮᱛᱮ ᱵᱮᱲᱮ ᱱᱩᱭ ᱵᱟᱞᱠᱟ ᱴᱩᱰᱩ ᱩᱱᱤ ᱠᱩᱲᱤ ᱡᱮᱦᱮᱛᱩ ᱟᱡ ᱠᱷᱚᱱᱮ ᱵᱚᱭᱚᱥ ᱜᱮᱭᱟ, ᱚᱱᱟ ᱠᱷᱟᱹᱛᱤᱨ ᱛᱮ ᱩᱱᱤ ᱴᱷᱮᱱ ᱠᱷᱚᱱ ᱡᱮᱛᱮ ᱵᱮᱲᱮ ᱥᱟᱦᱟᱜ ᱞᱟᱹᱜᱤᱫ ᱮ ᱪᱮᱥᱴᱟ ᱞᱮᱫᱼᱟ, ᱩᱱ ᱵᱮᱲᱟ ᱪᱟᱞᱟᱣᱮᱱ ᱚᱠᱴᱳᱵᱚᱨ ᱪᱟᱸᱫᱚ ᱨᱮ ᱵᱷᱚᱫᱨᱚᱠ ᱛᱷᱟᱱᱟ ᱨᱮ ᱵᱟᱞᱠᱟ ᱴᱩᱰᱩ ᱧᱩᱛᱩᱢ ᱛᱮ ᱠᱮᱥ ᱞᱮᱫᱼᱟᱭ᱾ ᱟᱨ ᱵᱟᱞᱠᱟ ᱴᱩᱰᱩ ᱧᱩᱛᱩᱢ ᱛᱮ ᱠᱮᱥ ᱛᱟᱭᱚᱢ ᱴᱟᱣᱩᱱ ᱛᱷᱟᱱᱟ ᱯᱩᱞᱤᱥ, ᱵᱷᱚᱫᱨᱚᱠ ᱴᱟᱣᱩᱱ ᱛᱷᱟᱱᱟ ᱯᱩᱞᱤᱥ ᱩᱱᱤ ᱠᱚ ᱥᱟᱵ ᱤᱫᱤ ᱞᱮᱫᱮ ᱛᱟᱦᱮᱸᱫ ᱟᱨ 3 ᱫᱤᱱ ᱛᱷᱟᱱᱟ ᱨᱮᱠᱚ ᱫᱚᱦᱚ ᱞᱮᱫᱮᱭᱟ᱾ ᱟᱨ 3 ᱫᱤᱱ ᱛᱟᱭᱚᱢ ᱢᱮᱨᱤ ᱵᱮᱥᱨᱟ ᱦᱟᱜ ᱢᱚᱱᱮ ᱵᱚᱫᱚᱞ ᱞᱮᱱᱟ ᱟᱨ ᱚᱱᱟ ᱠᱮᱥ ᱣᱤᱛᱷᱰᱨᱚ ᱠᱟᱛᱮᱫ ᱢᱮᱨᱤ ᱵᱮᱥᱨᱟ ᱚᱸᱰᱮ ᱠᱷᱚᱱᱮ ᱚᱰᱚᱠ ᱟᱹᱜᱩ ᱞᱮᱫᱮᱭᱟ ᱛᱷᱟᱱᱟ ᱠᱷᱚᱱ᱾ ᱚᱱᱟ ᱠᱟᱛᱷᱟ ᱪᱮ ᱚᱱᱟ ᱨᱟᱹᱜᱤ ᱵᱟᱞᱠᱟ ᱴᱩᱰᱩ ᱴᱷᱮᱱ ᱛᱟᱦᱮᱸ ᱠᱟᱱᱟ᱾ ᱤᱱᱟᱹ ᱛᱟᱭᱚᱢ ᱥᱤᱫᱷᱟᱹ ᱟᱹᱛᱩ ᱫᱤᱥᱚᱢ ᱛᱮᱠᱤᱱ ᱦᱮᱡ ᱞᱮᱱᱟ ᱢᱚᱱᱦᱚᱨᱯᱩᱨ᱾ ᱥᱩᱡᱳᱜᱽ ᱚᱯᱮᱠᱷᱟ ᱨᱮ ᱛᱟᱦᱮᱸ ᱠᱟᱱᱟᱭ ᱚᱠᱟ ᱦᱤᱞᱳᱜ ᱱᱩᱭᱟᱜ ᱠᱟᱹᱢᱤᱧ ᱪᱟᱵᱟᱭᱟ ᱢᱮᱱᱛᱮ᱾ ᱚᱱᱟ ᱥᱩᱡᱳᱜᱽ ᱪᱟᱞᱟᱣᱮᱱ ᱥᱩᱠᱩᱞᱵᱟᱨ, ᱵᱟᱝᱢᱟ 26 ᱛᱟᱹᱨᱤᱠᱷ ᱥᱮᱴᱮᱨ ᱞᱮᱱᱟ᱾ 26 ᱰᱤᱥᱮᱢᱵᱚᱨ ᱦᱤᱞᱳᱜ ᱧᱤᱫᱟᱹ ᱚᱲᱟᱜ ᱨᱮ ᱫᱟᱞ ᱜᱚᱡ ᱛᱟᱭᱚᱢ ᱜᱟᱹᱰᱤ ᱛᱮ ᱥᱳᱱᱟᱢᱩᱦᱤ ᱜᱷᱟᱴ ᱮ ᱤᱫᱤ ᱞᱮᱫᱮᱭᱟ ᱟᱨ ᱚᱸᱰᱮ ᱦᱚᱲᱢᱚ ᱨᱮ ᱫᱷᱤᱨᱤ ᱛᱚᱞ ᱠᱟᱛᱮᱫ, ᱛᱤ ᱠᱚᱨᱮ ᱡᱟᱸᱜᱟ ᱠᱚᱨᱮ ᱫᱷᱤᱨᱤ ᱛᱚᱞ ᱠᱟᱛᱮᱫ ᱚᱱᱟ ᱜᱟᱰᱟ ᱫᱟᱜ ᱨᱮ ᱪᱟᱹᱰᱩ ᱜᱤᱰᱤ ᱞᱮᱫᱮ ᱛᱟᱦᱮᱸᱫ᱾ ᱪᱟᱹᱰᱩ ᱜᱤᱰᱤ ᱛᱟᱭᱚᱢ ᱥᱩᱱᱵᱟᱨ ᱦᱤᱞᱳᱜ ᱚᱱᱛᱮ ᱥᱮᱱ ᱞᱮᱱ ᱵᱮᱲᱟ ᱨᱮ ᱦᱚᱲ ᱠᱚ ᱧᱮᱞ ᱞᱮᱫᱼᱟ ᱡᱮ ᱜᱟᱰᱟ ᱫᱟᱜ ᱵᱷᱤᱛᱨᱤ ᱨᱮ ᱚᱠᱚᱭᱟᱜ ᱦᱚᱲᱢᱚ ᱪᱚᱝ ᱡᱚᱵᱮ ᱟᱠᱟᱱᱟ᱾ ᱯᱷᱳᱱ ᱠᱟᱛᱮ ᱛᱷᱟᱱᱟ ᱟᱨ ᱯᱷᱟᱭᱟᱨ ᱴᱤᱢ ᱠᱚ ᱦᱚᱦᱚᱣᱟᱫ ᱠᱚ ᱵᱤᱫᱟᱹᱞ ᱨᱮ ᱧᱤᱫᱟᱹ ᱩᱱᱠᱩ ᱥᱮᱱ ᱠᱟᱛᱮᱫ ᱚᱱᱟ ᱜᱚᱡ ᱦᱚᱲᱢᱚ ᱠᱚ ᱚᱰᱚᱠ ᱞᱮᱫᱼᱟ᱾ ᱟᱨ ᱦᱚᱞᱟᱱᱚᱜ ᱚᱱᱟ ᱜᱷᱚᱴᱚᱱ ᱜᱷᱚᱴᱟᱣ ᱟᱠᱟᱱ ᱴᱷᱟᱶ ᱛᱮ ᱟᱰᱤᱥᱚᱱᱟᱞ ᱮᱥᱯᱤ ᱢᱚᱱᱳᱡᱽ ᱠᱩᱢᱟᱨ ᱨᱟᱣᱩᱛ, ᱮᱥᱰᱤᱯᱤᱳ ᱯᱨᱚᱥᱟᱱᱛ ᱠᱩᱢᱟᱨ ᱵᱮᱦᱨᱟ, ᱟᱱᱫᱚᱯᱩᱨ ᱛᱷᱟᱱᱟ ᱚᱫᱷᱤᱠᱟᱨᱤ ᱞᱚᱠᱥᱢᱤᱠᱟᱱᱛ ᱯᱨᱚᱫᱷᱟᱱ, ᱮᱥᱟᱭ ᱡᱮ ᱯᱚᱴᱱᱟᱭᱮᱠ ᱟᱨ ᱥᱟᱭᱮᱱᱴᱤᱯᱷᱤᱠ ᱥᱮᱴᱮᱨ ᱠᱟᱛᱮᱫ ᱠᱚ ᱛᱚᱫᱚᱱᱛᱚ ᱞᱮᱫᱼᱟ᱾ ᱟᱨ ᱟᱱᱫᱚᱯᱩᱨ ᱛᱷᱟᱱᱟ ᱯᱩᱞᱤᱥ ᱩᱱᱤ ᱟᱡ ᱡᱟᱶᱟᱭ ᱵᱟᱞᱠᱟ ᱴᱩᱰᱩ ᱟᱴᱚᱠ ᱠᱟᱛᱮᱫ 358/24 ᱨᱮ ᱢᱤᱫ ᱢᱟᱢᱞᱟ ᱨᱩᱡᱩ ᱠᱟᱛᱮᱫ ᱟᱨᱦᱚᱸ ᱡᱟᱹᱥᱛᱤ ᱛᱚᱫᱚᱱᱛᱚ ᱨᱮ ᱪᱷᱩᱴᱟᱹᱣ ᱟᱠᱟᱱᱟᱭ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ହଁ, ପ୍ରିଭିୟସଲି ବାହା ହେଇଛି ବୋଲି କହୁଛି, କିନ୍ତୁ ଡିଟେଲ୍ସ ଜଣା ପଡ଼ିନି।